ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮᱭᱟᱜ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱟᱞᱤ ᱯᱟᱹᱨᱥᱤ ᱨᱮᱭᱟᱜ ᱱᱟᱜᱟᱢ, ᱚᱱᱟ ᱠᱷᱚᱱᱟᱜ ᱤᱢᱯᱚᱨᱴᱮᱱᱴ ᱠᱚᱥᱪᱮᱱ ᱮᱱᱰ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱚᱠᱚᱭ ᱛᱤᱱᱟᱹᱜ ᱥᱟᱞ ᱨᱮ ᱥᱟᱱᱛᱟᱲᱤ ᱯᱟᱹᱨᱥᱤ ᱞᱟᱹᱜᱤᱫ ᱥᱴᱮᱱᱰᱟᱨᱰ ᱨᱳᱢᱟᱱ ᱟᱠᱷᱚᱨᱮ ᱜᱚᱴᱟ ᱞᱮᱫᱟ? ᱛᱮᱞᱟ, 1863 ᱥᱟᱞ ᱨᱮ ᱨᱮᱵᱷᱟᱨᱮᱱᱰ ᱥᱤ ᱟᱨ ᱞᱮᱯᱥᱟᱨ ᱥᱟᱱᱛᱟᱲᱤ ᱯᱟᱹᱨᱥᱤ ᱞᱟᱹᱜᱤᱫ ᱥᱴᱮᱱᱰᱟᱨᱰ ᱨᱳᱢᱟᱱ ᱟᱠᱷᱚᱨᱮ ᱜᱚᱴᱟ ᱞᱮᱫᱟ᱾ ᱥᱟᱱᱛᱟᱲᱤ ᱯᱟᱹᱨᱥᱤ ᱱᱤᱛ ᱦᱟᱹᱵᱤᱡ ᱚᱠᱟ ᱚᱠᱟ ᱟᱠᱷᱚᱨ ᱛᱮ ᱚᱞ ᱟᱠᱟᱱᱟ? ᱛᱮᱞᱟ, ᱥᱟᱱᱛᱟᱲᱤ ᱯᱟᱹᱨᱥᱤ ᱱᱤᱛ ᱦᱟᱹᱵᱤᱡ ᱵᱟᱝᱞᱟ, ᱫᱮᱵᱽᱱᱟᱜᱚᱨᱤ, ᱨᱳᱢᱟᱱ, ᱩᱲᱤᱭᱟ ᱟᱨ ᱚᱞᱪᱤᱠᱤ ᱛᱮ ᱚᱞ ᱟᱠᱟᱱᱟ᱾ ᱩᱞᱴᱟᱹ ᱢᱮᱱᱮᱛ ᱚᱞ ᱢᱮ, ᱯᱳᱸᱰ, ᱡᱤᱛᱠᱟᱹᱨ, ᱦᱟᱢᱟᱞ, ᱥᱤᱧ, ᱫᱟᱫᱟ ᱟᱨ ᱯᱮᱨᱮᱡ ᱟᱹᱲᱟᱹ ᱨᱮᱭᱟᱜ᱾ ᱯᱳᱸᱰ ᱨᱮᱭᱟᱜ ᱩᱞᱴᱟᱹ ᱢᱮᱱᱮᱛ ᱫᱚ ᱦᱮᱸᱫᱮ, ᱡᱤᱛᱠᱟᱹᱨ ᱨᱮᱭᱟᱜ ᱩᱞᱴᱟᱹ ᱢᱮᱱᱮᱛ ᱦᱟᱹᱨᱩ, ᱦᱟᱢᱟᱞ ᱨᱮᱭᱟᱜ ᱫᱚ ᱨᱟᱣᱟᱞ, ᱥᱤᱧ ᱠᱷᱚᱱ ᱧᱤᱫᱟᱹ, ᱫᱟᱫᱟ ᱨᱮᱭᱟᱜ ᱩᱞᱴᱟᱹ ᱢᱮᱱᱮᱛ ᱫᱚ ᱫᱟᱹᱭ, ᱯᱮᱨᱮᱡ ᱨᱮᱭᱟᱜ ᱩᱞᱴᱟᱹ ᱢᱮᱱᱮᱛ ᱫᱚ ᱠᱷᱟᱹᱞᱤ᱾ ᱯᱟᱹᱨᱥᱤ ᱥᱟᱬᱮᱥ ᱞᱮᱠᱟᱛᱮ ᱵᱟᱱᱟ ᱦᱚᱲ ᱥᱟᱵᱟᱫ ᱨᱮ ᱵᱟᱱᱟ ᱟᱨ ᱦᱚᱲ ᱫᱚ ᱪᱮᱫ ᱪᱮᱫ ᱥᱟᱵᱟᱫ ᱠᱟᱱᱟ? ᱛᱮᱞᱟ, ᱯᱟᱹᱨᱥᱤ ᱥᱟᱬᱮᱥ ᱞᱮᱠᱟᱛᱮ ᱵᱟᱱᱟ ᱦᱚᱲ ᱥᱟᱵᱟᱫ ᱨᱮ ᱵᱟᱱᱟ ᱥᱟᱵᱟᱫ ᱫᱚ ᱜᱩᱱᱩᱱ ᱯᱟᱹᱨᱤᱥ ᱠᱟᱱᱟ ᱟᱨ ᱦᱚᱲ ᱥᱟᱵᱟᱫ ᱫᱚ ᱧᱩᱱᱩᱢ ᱯᱟᱹᱨᱤᱥ ᱥᱟᱵᱟᱫ ᱠᱟᱱᱟ᱾ ᱯᱚᱪᱷᱤᱢ ᱵᱟᱝᱞᱟ ᱥᱚᱨᱠᱟᱨ ᱱᱤᱛᱤᱜᱚᱛᱚ ᱞᱮᱠᱟᱛᱮ ᱛᱤᱱᱟᱹᱜ ᱥᱟᱞ ᱨᱮ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱟᱠᱷᱚᱨᱮ ᱦᱮᱸ ᱥᱟᱹᱨᱤᱭᱟᱜ ᱛᱟᱦᱮᱸᱫ? ᱛᱮᱞᱟ, ᱯᱚᱪᱷᱤᱢ ᱵᱟᱝᱞᱟ ᱥᱚᱨᱠᱟᱨ ᱱᱤᱛᱤᱜᱚᱛᱚ ᱞᱮᱠᱟᱛᱮ 1979 ᱥᱟᱞ ᱨᱮ ᱯᱩᱨᱩᱞᱤᱭᱟᱹ ᱨᱮᱱᱟᱜ ᱠᱮᱸᱫᱽᱵᱚᱱᱟ ᱰᱟᱹᱦᱤ ᱨᱮ ᱩᱱ ᱨᱤᱱᱤᱡ ᱢᱩᱠᱠᱷᱚᱢᱚᱱᱛᱨᱤ ᱡᱳᱛᱤ ᱵᱚᱥᱩ ᱥᱚᱨᱠᱟᱨ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱟᱠᱷᱚᱨᱮ ᱦᱮᱸ ᱥᱟᱹᱨᱤᱭᱟᱜ ᱛᱟᱦᱮᱸᱫ᱾ ᱥᱟᱱᱛᱟᱲᱤ ᱨᱚᱱᱚᱲ ᱞᱮᱠᱟᱛᱮ ᱯᱩᱱᱭᱟ ᱜᱩᱱᱩᱱ ᱟᱹᱲᱟᱹ ᱚᱞ ᱢᱮ᱾ ᱛᱮᱞᱟ, ᱡᱮᱞᱮᱧ, ᱟᱨᱟᱜ, ᱫᱟᱹᱨᱭᱟᱹ ᱟᱨ ᱠᱟᱸᱥᱟ ᱮᱢᱟᱱ ᱛᱮᱱᱟᱜ᱾ ᱟᱜᱽᱱᱮᱭᱚ ᱵᱷᱟᱥᱟ ᱨᱮᱫᱚ ᱚᱠᱟ ᱵᱷᱟᱥᱟ ᱠᱚ ᱢᱮᱱᱟᱜᱼᱟ? ᱛᱮᱞᱟ, ᱟᱜᱽᱱᱮᱭᱚ ᱵᱷᱟᱥᱟ ᱨᱮᱫᱚ ᱚᱥᱴᱨᱤᱠ ᱜᱩᱴ ᱨᱮᱱᱟᱜ ᱥᱟᱱᱟᱢ ᱵᱷᱟᱥᱟ ᱠᱚᱜᱮ ᱢᱮᱱᱟᱜᱼᱟ᱾ ᱱᱚᱣᱟ ᱚᱱᱟ ᱵᱮᱡᱤᱵᱤᱭᱟᱱ ᱩᱧᱩᱢ ᱨᱮᱱᱟᱜ ᱡᱤᱣᱤᱭᱟᱱ ᱩᱧᱩᱢ ᱫᱚ ᱪᱮᱫ ᱠᱟᱱᱟ? ᱛᱮᱞᱟ, ᱱᱚᱣᱟ ᱚᱱᱟ ᱵᱮᱡᱤᱣᱤᱭᱟᱱ ᱩᱧᱩᱢ ᱨᱮᱱᱟᱜ ᱡᱤᱣᱤᱭᱟᱱ ᱩᱧᱩᱢ ᱫᱚ ᱦᱩᱭᱩᱜ ᱠᱟᱱᱟ ᱱᱩᱭ ᱟᱨ ᱩᱱᱤ᱾ ᱥᱟᱱᱛᱟᱲᱤ ᱥᱟᱶᱦᱮᱫ ᱞᱟᱦᱟᱭ ᱤᱫᱤ ᱨᱮ ᱛᱤᱱᱟᱹᱜ ᱞᱤᱯᱤ ᱵᱮᱣᱦᱟᱨ ᱟᱠᱟᱱᱟ, ᱪᱮᱫ ᱪᱮᱫ? ᱛᱮᱞᱟ, ᱥᱟᱱᱛᱟᱲᱤ ᱥᱟᱶᱦᱮᱫ ᱞᱟᱦᱟᱭ ᱤᱫᱤ ᱨᱮ ᱠᱚᱢ ᱥᱮ ᱠᱚᱢ ᱛᱩᱨᱩᱭ ᱜᱚᱴᱟᱝ ᱪᱤᱠᱤ ᱵᱮᱣᱦᱟᱨ ᱟᱠᱟᱱᱟ, ᱡᱮᱞᱮᱠᱟ ᱨᱳᱢᱟᱱ, ᱵᱟᱝᱞᱟ, ᱫᱮᱵᱽᱱᱟᱜᱚᱨᱤ, ᱩᱲᱤᱭᱟ, ᱢᱚᱸᱡᱽᱫᱟᱸᱫᱮᱨ ᱟᱠ ᱟᱨ ᱚᱞᱪᱤᱠᱤ᱾ ᱢᱩᱱᱰᱟᱹᱨᱤ ᱯᱟᱹᱨᱥᱤ ᱜᱷᱟᱨᱚᱸᱡᱽ ᱨᱮᱱ ᱠᱚᱣᱟᱜ ᱯᱟᱹᱨᱥᱤ ᱧᱩᱛᱩᱢ ᱚᱞ ᱢᱮ᱾ ᱛᱮᱞᱟ, ᱢᱩᱱᱰᱟᱹᱨᱤ ᱯᱟᱹᱨᱥᱤ ᱜᱷᱟᱨᱚᱸᱡᱽ ᱨᱮᱱ ᱯᱟᱹᱨᱥᱤ ᱠᱚᱫᱚ ᱦᱩᱭᱩᱜ ᱠᱟᱱᱟ ᱥᱟᱱᱛᱟᱲᱤ, ᱠᱩᱲᱢᱟᱞᱤ, ᱢᱟᱦᱟᱞᱤ, ᱢᱩᱱᱰᱟᱹᱨᱤ, ᱵᱤᱨ ᱦᱚᱲ, ᱠᱳᱲᱟ, ᱠᱳᱞ, ᱛᱩᱨᱤ, ᱚᱥᱩᱨ, ᱦᱳ ᱟᱨ ᱠᱩᱲᱩᱠ᱾ ᱠᱟᱱᱣᱟ ᱥᱮ ᱵᱷᱟᱨᱵ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ ᱟᱨ ᱪᱮᱫ ᱪᱮᱫ? ᱛᱮᱞᱟ, ᱨᱚᱱᱚᱲ ᱨᱮ ᱠᱟᱱᱣᱟ ᱫᱚ ᱵᱟᱨ ᱞᱮᱠᱟᱛᱮ ᱦᱟᱹᱴᱤᱧ ᱟᱠᱟᱱᱟ᱾ ᱚᱱᱟ ᱫᱚ ᱢᱤᱫ ᱫᱚ ᱠᱟᱹᱢᱤ ᱯᱩᱨᱟᱹᱣ ᱟᱠᱟᱱ ᱠᱟᱱᱣᱟ ᱟᱨ ᱢᱤᱫ ᱵᱟᱨ ᱫᱚ ᱵᱟᱝ ᱯᱩᱨᱟᱹᱣ ᱟᱠᱟᱱ ᱠᱟᱱᱣᱟ᱾ ᱤᱱᱟᱹ ᱛᱟᱭᱚᱢ ᱥᱟᱵᱟᱫ ᱥᱮ ᱥᱚᱵᱫᱚ ᱨᱮᱱᱟᱜ ᱛᱤᱱᱟᱹᱜ ᱞᱮᱠᱟᱱ ᱨᱩᱯ ᱢᱮᱱᱟᱜᱼᱟ, ᱧᱩᱛᱩᱢ ᱚᱞ ᱢᱮ᱾ ᱛᱮᱞᱟ, ᱥᱟᱵᱟᱫ ᱨᱮ ᱵᱟᱨ ᱞᱮᱠᱟᱱ ᱨᱩᱯ ᱢᱮᱱᱟᱜᱼᱟ, ᱚᱱᱟ ᱫᱚ ᱢᱤᱫ ᱫᱚ ᱟᱹᱲᱟᱹ ᱨᱩᱯ ᱥᱮ ᱥᱚᱵᱫᱚ ᱨᱩᱯ, ᱵᱟᱨ ᱫᱚ ᱫᱷᱟᱹᱛᱩ ᱨᱩᱯ ᱥᱮ ᱫᱷᱟᱹᱛᱩ ᱨᱩᱯ᱾ ᱟᱹᱭᱟᱹᱛ ᱥᱟᱬᱮᱥ ᱨᱮᱱᱟᱜ ᱜᱩᱴ ᱠᱚ ᱠᱷᱟᱴᱚ ᱢᱟᱪᱷᱟᱛᱮ ᱚᱞ ᱢᱮ᱾ ᱛᱮᱞᱟ, ᱨᱚᱱᱚᱲ ᱥᱮᱫ ᱛᱮ ᱚᱱᱟ ᱨᱮᱫᱚ ᱵᱟᱨᱭᱟ ᱢᱮᱱᱟᱜᱼᱟ, ᱩᱫᱽᱫᱮᱥᱥᱚ ᱟᱨ ᱵᱤᱫᱷᱮᱭᱚ᱾ ᱜᱚᱲᱦᱚᱱ ᱥᱮᱫ ᱛᱮ ᱥᱚᱨᱚᱞ, ᱡᱳᱣᱜᱤᱠ, ᱡᱚᱴᱤᱞ ᱟᱨ ᱢᱤᱥᱨᱚ᱾ ᱢᱮᱱᱮᱫ ᱥᱮᱫ ᱛᱮᱫᱚ ᱱᱤᱨᱫᱮᱥᱚᱠ, ᱚᱱᱩᱠᱛᱟ, ᱤᱪᱪᱷᱟᱵᱟᱪᱚᱠ, ᱥᱚᱱᱫᱮᱦᱚ, ᱟᱵᱮᱜᱽ, ᱥᱚᱨᱛᱚ ᱥᱟᱯᱮᱠᱠᱷᱚ ᱟᱨ ᱯᱨᱚᱥᱱᱚᱵᱟᱪᱚᱠ᱾ ᱱᱚᱣᱟ ᱯᱮ ᱞᱮᱠᱟᱱ ᱟᱹᱭᱟᱹᱛ ᱦᱟᱹᱴᱤᱧ ᱜᱟᱱᱚᱜᱼᱟ᱾ ᱟᱹᱭᱟᱹᱛ ᱫᱚ ᱚᱠᱟ ᱠᱚ ᱢᱮᱛᱟᱜᱼᱟ? ᱛᱮᱞᱟ, ᱠᱤᱪᱷᱩ ᱟᱹᱲᱟᱹ ᱥᱮ ᱯᱟᱹᱨᱤᱥ, ᱧᱩᱱᱩᱢ, ᱩᱧᱩᱢ, ᱜᱩᱱᱩᱱ, ᱠᱟᱱᱣᱟ, ᱛᱚᱱᱚᱲ, ᱯᱟᱱᱛᱮᱭᱟᱱᱟᱜ ᱫᱩᱲᱩᱵ ᱠᱟᱛᱮ ᱡᱚᱠᱷᱚᱱ ᱯᱩᱨᱟᱹᱯᱩᱨᱤ ᱢᱮᱱᱮᱫ ᱯᱟᱨᱥᱟᱞᱟ, ᱚᱱᱟᱜᱮ ᱟᱹᱭᱟᱹᱛ ᱥᱮ ᱵᱟᱠᱠᱚ ᱥᱮ ᱥᱮᱱᱴᱮᱱᱥ ᱠᱚ ᱢᱮᱛᱟᱜᱼᱟ᱾ ᱟᱹᱲᱟᱹ ᱟᱜᱟᱛ ᱥᱮ ᱩᱯᱚᱥᱚᱨᱜᱚ ᱟᱨ ᱡᱚᱛᱚᱡ ᱥᱮ ᱯᱨᱚᱛᱛᱚᱭ ᱨᱮᱱᱟᱜ ᱯᱷᱟᱨᱟᱠ ᱚᱞ ᱢᱮ᱾ ᱛᱮᱞᱟ, ᱟᱹᱲᱟᱹ ᱟᱜᱟᱛ ᱫᱚ ᱦᱩᱭᱩᱜ ᱠᱟᱱᱟ ᱟᱹᱲᱟᱹ ᱞᱟᱦᱟᱨᱮ ᱡᱟᱦᱟᱸ ᱥᱟᱰᱮ ᱟᱠᱷᱚᱨ ᱫᱩᱲᱩᱵᱚᱜᱼᱟ ᱟᱨ ᱢᱟᱨᱟᱝ ᱟᱹᱲᱟᱹᱭ ᱛᱮᱭᱟᱨᱟ, ᱚᱱᱟᱜᱮ ᱟᱹᱲᱟᱹ ᱟᱜᱟᱛ᱾ ᱡᱮᱞᱮᱠᱟ, ᱩᱭᱦᱟᱹᱨ ᱠᱷᱚᱡ ᱩᱱᱩᱭᱦᱟᱹᱨ, ᱩᱱ ᱫᱚ ᱟᱹᱲᱟᱹ ᱟᱜᱟᱛ᱾ ᱡᱚᱛᱚᱡ ᱫᱚ ᱦᱩᱭᱩᱜ ᱠᱟᱱᱟ ᱟᱹᱲᱟᱹ ᱛᱟᱭᱚᱢ ᱨᱮ ᱡᱟᱦᱟᱸ ᱥᱟᱰᱮ ᱟᱠᱷᱚᱨ ᱥᱮ ᱟᱲᱟᱝ ᱫᱩᱲᱩᱵᱚᱜᱼᱟ, ᱚᱱᱟᱜᱮ ᱡᱚᱛᱚᱡ ᱠᱚ ᱢᱮᱛᱟᱜᱼᱟ᱾ ᱡᱮᱞᱮᱠᱟ, ᱤᱧ ᱠᱷᱚᱱ ᱤᱧᱟᱝ, ᱟᱢ ᱠᱷᱚᱱ ᱟᱢᱟᱝ, ᱫᱷᱟᱨᱢᱩ ᱠᱷᱚᱱ ᱫᱷᱟᱨᱢᱩᱣᱟᱜ᱾ ᱟᱹᱲᱟᱹ ᱟᱨ ᱫᱚᱲ ᱫᱚ ᱪᱮᱫ ᱠᱟᱱᱟ? ᱛᱮᱞᱟ, ᱟᱹᱲᱟᱹ ᱫᱚ ᱡᱟᱦᱟᱸ ᱨᱮᱱᱟᱜ ᱜᱮ ᱢᱤᱫᱴᱟᱝ ᱧᱩᱛᱩᱢ, ᱮᱱᱮᱛᱮ ᱟᱹᱲᱟᱹ ᱛᱮ ᱢᱮᱱᱮᱫ ᱮ ᱯᱟᱨᱥᱟᱞᱟ᱾ ᱟᱨ ᱫᱚᱲ ᱫᱚ ᱦᱩᱭᱱᱟ ᱟᱹᱲᱟᱹ ᱡᱚᱠᱷᱚᱱ ᱟᱹᱭᱟᱹᱛ ᱨᱮ ᱵᱮᱣᱦᱟᱨᱚᱜᱼᱟ, ᱩᱱ ᱚᱱᱟ ᱫᱚ ᱫᱚᱲ ᱠᱚ ᱢᱮᱛᱟᱜᱼᱟ᱾ ᱢᱮᱱᱮᱠ ᱟᱹᱲᱟᱹ ᱨᱮ ᱡᱚᱛᱚᱡ ᱞᱟᱜᱟᱜ ᱞᱮᱱᱠᱷᱟᱱ ᱫᱚᱲ ᱦᱩᱭᱩᱜᱼᱟ᱾ ᱥᱟᱱᱛᱟᱲᱤ ᱯᱟᱹᱨᱥᱤ ᱨᱮ ᱚᱞ ᱟᱠᱷᱚᱨ ᱚᱞᱪᱤᱠᱤ ᱛᱤᱱ ᱞᱮᱠᱟᱛᱮ ᱦᱟᱹᱴᱤᱧ ᱟᱠᱟᱱᱟ? ᱛᱮᱞᱟ, ᱚᱞᱪᱤᱠᱤ ᱵᱟᱨ ᱞᱮᱠᱟᱛᱮ ᱦᱟᱹᱴᱤᱧ ᱟᱠᱟᱱᱟ᱾ ᱢᱤᱫ ᱫᱚ ᱟᱲᱟᱝ ᱪᱤᱠᱤ, ᱚᱱᱟ ᱫᱚ ᱚ ᱠᱷᱚᱱ ᱳ ᱫᱷᱟᱹᱵᱤᱡ᱾ ᱵᱟᱨ ᱫᱚ ᱡᱟᱯᱟᱜ ᱪᱤᱠᱤ, ᱚᱱᱟ ᱨᱮᱫᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱫ᱾ ᱟᱲᱟᱝ ᱪᱤᱠᱤ ᱛᱤᱱ ᱞᱮᱠᱟᱛᱮ ᱦᱟᱹᱴᱤᱧ ᱢᱮᱱᱟᱜᱼᱟ, ᱪᱮᱫ ᱪᱮᱫ? ᱟᱲᱟᱝ ᱪᱤᱠᱤ ᱵᱟᱨ ᱞᱮᱠᱟᱛᱮ ᱦᱟᱹᱴᱤᱧ ᱟᱠᱟᱱᱟ, ᱡᱮᱞᱮᱠᱟ ᱢᱤᱫ ᱫᱚ ᱨᱟᱦᱟ ᱟᱲᱟᱝ, ᱚ, ᱟ, ᱤ, ᱩ, ᱮ, ᱳ᱾ ᱫᱚᱥᱟᱨᱟᱜ ᱫᱚ ᱠᱮᱪᱮᱫ ᱟᱲᱟᱝ, ᱨᱟᱦᱟ ᱟᱲᱟᱝ ᱵᱟᱫ ᱠᱟᱛᱮ ᱵᱟᱹᱠᱤ ᱥᱟᱱᱟᱢᱟᱜ ᱠᱚ᱾ ᱨᱟᱲᱟᱝ ᱟᱲᱟᱝ ᱪᱤᱠᱤ ᱛᱤᱱ ᱞᱮᱠᱟᱱᱟ, ᱪᱮᱫ ᱪᱮᱫ? ᱛᱮᱞᱟ, ᱨᱟᱲᱟᱝ ᱠᱮᱪᱮᱫ ᱟᱲᱟᱝ ᱪᱤᱠᱤ ᱛᱩᱨᱩᱭ ᱜᱚᱴᱟᱝᱟ, ᱚᱝ, ᱟᱢ, ᱤᱧ, ᱩᱲ, ᱮᱱ, ᱚᱝ᱾ ᱛᱟᱹᱯᱩᱜ ᱠᱮᱪᱮᱫ ᱟᱲᱟᱝ ᱫᱚ ᱚᱠᱟ ᱠᱚ? ᱛᱮᱞᱟ, ᱡᱟᱦᱟᱸ ᱠᱮᱪᱮᱫ ᱟᱲᱟᱝ ᱠᱚ ᱵᱟᱝ ᱯᱟᱨᱦᱟᱲᱚᱜ ᱠᱟᱱ, ᱚᱱᱟ ᱜᱮ ᱛᱟᱹᱯᱩᱜ ᱠᱮᱪᱮᱫ ᱟᱲᱟᱝ ᱫᱚ, ᱡᱮᱞᱮᱠᱟ ᱚᱜ, ᱟᱡ, ᱤᱦ, ᱩᱫ, ᱮᱰ, ᱚᱵ᱾ ᱱᱚᱣᱟ ᱠᱚ ᱛᱟᱹᱯᱩᱜ ᱠᱮᱪᱮᱫ ᱟᱲᱟᱝ ᱪᱤᱠᱤ ᱠᱚ ᱯᱟᱨᱦᱟᱲ ᱦᱚᱪᱚᱭ ᱞᱟᱹᱜᱤᱫ ᱛᱮ ᱤᱦ ᱟᱨ ᱮᱰ ᱵᱟᱫ ᱠᱟᱛᱮ ᱚᱜ, ᱟᱡ, ᱩᱫ, ᱚᱵ, ᱱᱚᱣᱟ ᱠᱚ ᱪᱤᱠᱤ ᱨᱮᱫᱚ ᱚᱦᱚᱫ ᱞᱟᱜᱟᱛᱚᱜᱼᱟ᱾ ᱨᱳᱢᱟᱱ ᱦᱚᱨᱚᱯ ᱛᱟᱭᱚᱢ ᱚᱠᱟ ᱦᱚᱨᱚᱯ ᱛᱮᱠᱚ ᱚᱞᱮᱫ ᱛᱟᱦᱮᱸᱫ? ᱛᱮᱞᱟ, ᱵᱟᱝᱞᱟ ᱦᱚᱨᱚᱯ ᱛᱮ᱾ ᱥᱟᱱᱛᱟᱲᱤ ᱯᱟᱹᱨᱥᱤ ᱨᱮᱭᱟᱜ ᱱᱟᱜᱟᱢ ᱫᱚ ᱪᱮᱫ ᱠᱟᱱᱟ? ᱛᱮᱞᱟ, ᱱᱚᱣᱟ ᱵᱷᱟᱨᱚᱛ ᱫᱤᱥᱚᱢ ᱨᱮᱭᱟᱜ ᱯᱟᱹᱨᱥᱤ ᱱᱟᱜᱟᱢ ᱥᱮᱫ ᱠᱚᱭᱚᱜ ᱞᱮᱠᱷᱟᱱ ᱯᱟᱹᱨᱥᱤ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ, ᱢᱤᱫ ᱫᱚ ᱟᱨᱡᱚ ᱯᱟᱹᱨᱥᱤ ᱟᱨ ᱢᱤᱫ ᱫᱚ ᱚᱱᱟᱨᱡᱚ ᱯᱟᱹᱨᱥᱤ᱾ ᱥᱟᱱᱛᱟᱲᱤ ᱯᱟᱹᱨᱥᱤ ᱫᱚ ᱚᱱᱟ ᱯᱟᱹᱨᱥᱤ ᱨᱮᱱᱟᱜ ᱢᱤᱫ ᱦᱟᱹᱴᱤᱧ ᱠᱟᱱᱟ᱾ ᱟᱨᱡᱚ ᱯᱟᱹᱨᱥᱤ ᱨᱮᱫᱚ ᱵᱟᱝᱞᱟ, ᱦᱤᱱᱫᱤ, ᱩᱲᱤᱭᱟᱹ ᱟᱨ ᱦᱳ ᱯᱟᱹᱨᱥᱤ ᱮᱢᱟᱱ ᱛᱮᱱᱟᱜ ᱢᱮᱱᱟᱜ ᱟᱠᱟᱫᱟ᱾ ᱚᱱᱟᱨᱡᱚ ᱯᱟᱹᱨᱥᱤ ᱫᱚ ᱯᱩᱱ ᱦᱟᱹᱴᱤᱧ ᱛᱮ ᱦᱟᱹᱴᱤᱧ ᱢᱮᱱᱟᱜᱼᱟ᱾ ᱯᱟᱹᱨᱥᱤ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ, ᱪᱮᱫ ᱪᱮᱫ? ᱯᱟᱹᱨᱥᱤ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ, ᱟᱨᱡᱚ ᱯᱟᱹᱨᱥᱤ ᱟᱨ ᱚᱱᱟᱨᱡᱚ ᱯᱟᱹᱨᱥᱤ᱾ ᱚᱱᱟᱨᱡᱚ ᱯᱟᱹᱨᱥᱤ ᱠᱚᱫᱚ ᱚᱠᱚᱭ ᱠᱚ ᱨᱚᱲᱟ? ᱛᱮᱞᱟ, ᱚᱱᱟᱨᱡᱚ ᱯᱟᱹᱨᱥᱤ ᱛᱮᱫᱚ ᱥᱟᱱᱛᱟᱲ ᱠᱚ ᱨᱚᱲᱟ᱾ ᱟᱨᱡᱚ ᱯᱟᱹᱨᱥᱤ ᱨᱮᱱᱟᱜ ᱢᱤᱫ ᱵᱟᱨ ᱧᱩᱛᱩᱢ ᱚᱞ ᱢᱮ᱾ ᱛᱮᱞᱟ, ᱵᱟᱝᱞᱟ, ᱦᱤᱱᱫᱤ, ᱩᱲᱤᱭᱟ᱾ ᱫᱨᱟᱵᱤᱲ ᱯᱟᱹᱨᱥᱤ ᱨᱚᱨᱚᱲ ᱦᱚᱲ ᱫᱚ ᱚᱠᱟ ᱠᱚᱨᱮ ᱢᱮᱱᱟᱜ ᱠᱚᱣᱟ? ᱛᱮᱞᱟ, ᱫᱚᱠᱠᱷᱤᱱ ᱵᱷᱟᱨᱚᱛ ᱨᱮ ᱵᱮᱥᱤ ᱢᱮᱱᱟᱜ ᱠᱚᱣᱟ᱾ ᱪᱷᱳᱴᱳᱱᱟᱜᱽᱯᱩᱨ, ᱥᱟᱱᱛᱟᱞ ᱯᱚᱨᱜᱟᱱᱟ ᱨᱮ ᱢᱮᱱᱟᱜ ᱠᱚᱣᱟ᱾ ᱠᱩᱲᱩᱠ ᱯᱟᱹᱨᱥᱤ ᱳᱨᱟᱸᱣ ᱡᱟᱹᱛᱤ ᱦᱚᱲ ᱠᱚ ᱨᱚᱲᱟ᱾ ᱢᱚᱝᱜᱳᱞᱤᱭᱟᱱ ᱯᱟᱹᱨᱥᱤ ᱛᱮᱫᱚ ᱚᱠᱚᱭ ᱠᱚ ᱨᱚᱲᱟ? ᱢᱚᱝᱜᱳᱞ ᱡᱟᱹᱛᱤ ᱢᱚᱝᱜᱳᱞᱤᱭᱟᱱ ᱯᱟᱹᱨᱥᱤ ᱛᱮᱠᱚ ᱨᱚᱲᱟ᱾ ᱚᱥᱴᱨᱤᱠ ᱯᱟᱹᱨᱥᱤ ᱜᱷᱟᱨᱚᱸᱡᱽ ᱨᱮᱫᱚ ᱵᱟᱹᱲᱛᱤ ᱚᱠᱚᱭ ᱠᱚ ᱨᱚᱲᱟ? ᱚᱥᱴᱨᱤᱠ ᱯᱟᱹᱨᱥᱤ ᱜᱷᱟᱨᱚᱸᱡᱽ ᱨᱮᱫᱚ ᱵᱟᱹᱲᱛᱤ ᱟᱹᱫᱤᱵᱟᱹᱥᱤ ᱜᱮᱠᱚ ᱨᱚᱲᱟ᱾ ᱚᱥᱴᱨᱤᱠ ᱯᱟᱹᱨᱥᱤ ᱨᱚᱨᱚᱲ ᱦᱚᱲ ᱫᱚ ᱚᱠᱟ ᱠᱷᱚᱱ ᱠᱚ ᱦᱮᱡ ᱟᱠᱟᱱᱟ? ᱛᱮᱞᱟ, ᱯᱟᱹᱨᱥᱤ ᱥᱟᱬᱮᱥᱤᱭᱟᱹ ᱠᱚᱣᱟᱜ ᱢᱚᱛ ᱞᱮᱠᱟᱛᱮ ᱚᱥᱴᱨᱤᱠ ᱯᱟᱹᱨᱥᱤ ᱨᱚᱨᱚᱲ ᱦᱚᱲ ᱫᱚ ᱵᱷᱩᱢᱚᱫᱽᱫᱷᱚ ᱥᱟᱜᱚᱨ ᱥᱮᱫ ᱠᱷᱚᱱ ᱠᱚ ᱦᱮᱡ ᱟᱠᱟᱱᱟ᱾ ᱤᱱᱟᱹ ᱛᱟᱭᱚᱢ ᱚᱥᱴᱨᱤᱠ ᱯᱟᱹᱨᱥᱤ ᱨᱚᱨᱚᱲ ᱦᱚᱲ ᱚᱠᱟ ᱠᱚᱨᱮ ᱜᱤᱨᱟᱹᱵᱟᱥ ᱠᱟᱛᱮ ᱠᱚ ᱛᱟᱦᱮᱸ ᱠᱟᱱᱟ? ᱛᱮᱞᱟ, ᱵᱷᱟᱨᱚᱛ ᱫᱤᱥᱚᱢ ᱨᱮᱭᱟᱜ ᱟᱥᱮ ᱯᱟᱥᱮ ᱠᱚ ᱰᱤ ᱰᱤᱦᱟᱹ ᱟᱨ ᱚᱲᱟᱜ ᱫᱩᱣᱟᱹᱨ ᱵᱮᱱᱟᱣ ᱠᱟᱛᱮ ᱟᱨ ᱪᱟᱥᱵᱟᱥ ᱠᱟᱛᱮ ᱠᱚ ᱜᱤᱨᱟᱹᱵᱟᱥ ᱞᱮᱱᱟ᱾ ᱚᱱᱟᱨᱡᱚ ᱯᱟᱹᱨᱥᱤ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ? ᱛᱮᱞᱟ, ᱯᱩᱱ ᱦᱟᱹᱴᱤᱧ ᱛᱮ ᱦᱟᱹᱴᱤᱧ ᱟᱠᱟᱱᱟ᱾ ᱢᱤᱫ ᱫᱚ ᱱᱤᱜᱽᱨᱳᱴᱳ, ᱵᱟᱨ ᱫᱚ ᱚᱥᱴᱨᱤᱠ, ᱯᱮ ᱫᱚ ᱫᱨᱟᱵᱤᱲ, ᱯᱩᱱ ᱫᱚ ᱢᱚᱝᱜᱳᱞᱤᱭᱟᱱ᱾ ᱱᱤᱜᱽᱨᱳᱴᱳ ᱯᱟᱹᱨᱥᱤ ᱨᱚᱨᱚᱲ ᱦᱚᱲ ᱫᱚ ᱚᱠᱟ ᱠᱚᱨᱮ ᱢᱮᱱᱟᱜ ᱠᱚᱣᱟ? ᱛᱮᱞᱟ, ᱟᱱᱫᱟᱢᱟᱱ ᱫᱤᱯ ᱠᱚᱨᱮ ᱢᱮᱱᱟᱜ ᱠᱚᱣᱟ᱾ ᱚᱥᱴᱨᱤᱠ ᱯᱟᱹᱨᱥᱤ ᱨᱚᱨᱚᱲ ᱦᱚᱲ ᱚᱠᱟ ᱯᱚᱱᱚᱛ ᱠᱚᱨᱮ ᱢᱮᱱᱟᱜ ᱠᱚᱣᱟ? ᱛᱮᱞᱟ, ᱵᱤᱦᱟᱨ, ᱯᱚᱥᱪᱤᱢ ᱵᱟᱝᱞᱟ, ᱩᱲᱤᱥᱥᱟ ᱯᱚᱱᱚᱛ ᱠᱚᱨᱮ ᱢᱮᱱᱟᱜ ᱠᱚᱣᱟ᱾ ᱱᱮᱠᱥᱴ ᱠᱚᱥᱪᱮᱱ, ᱚᱥᱴᱨᱤᱠ ᱯᱟᱹᱨᱥᱤ ᱨᱮᱱ ᱡᱟᱦᱟᱸᱭ ᱥᱤᱢᱞᱟ ᱯᱟᱦᱴᱟ ᱥᱮᱫ ᱠᱚ ᱪᱟᱞᱟᱣ ᱟᱠᱟᱱᱟ, ᱩᱱᱠᱩ ᱫᱚ ᱪᱮᱫ ᱯᱟᱹᱨᱥᱤ ᱛᱮᱠᱚ ᱨᱚᱲᱟ? ᱛᱟᱦᱞᱮ ᱠᱟᱱᱣᱟᱨᱤ ᱯᱟᱹᱨᱥᱤ ᱛᱮᱠᱚ ᱨᱚᱲᱟ᱾ ᱥᱟᱣᱩᱛᱷ ᱜᱨᱩᱯ ᱨᱮ ᱡᱟᱦᱟᱸᱭ ᱢᱮᱱᱟᱜ ᱠᱚᱣᱟ, ᱩᱱᱠᱩ ᱫᱚ ᱪᱮᱫ ᱯᱟᱹᱨᱥᱤ ᱛᱮᱠᱚ ᱨᱚᱲᱟ? ᱛᱮᱞᱟ ᱥᱚᱣᱨᱟ ᱟᱨ ᱜᱳᱫᱩᱣᱟ ᱯᱟᱹᱨᱥᱤ ᱛᱮᱠᱚ ᱨᱚᱲᱟ᱾ ᱥᱮᱱᱴᱨᱟᱞ ᱜᱨᱩᱯ ᱨᱮ ᱡᱟᱦᱟᱸᱭ ᱢᱮᱱᱟᱜ ᱠᱚᱣᱟ, ᱩᱱᱠᱩ ᱫᱚ ᱪᱮᱫ ᱯᱟᱹᱨᱥᱤ ᱛᱮᱠᱚ ᱨᱚᱲᱟ? ᱛᱮᱞᱟ ᱡᱩᱣᱟᱹᱱ ᱟᱨ ᱠᱷᱟᱹᱲᱭᱟᱹ᱾ ᱱᱚᱨᱛᱷ ᱜᱨᱩᱯ ᱨᱮ ᱡᱟᱦᱟᱸᱭ ᱢᱮᱱᱟᱜ ᱠᱚᱣᱟ, ᱩᱱᱠᱩ ᱫᱚ ᱪᱮᱫ ᱨᱚᱨᱚᱲ ᱦᱚᱲ ᱠᱟᱱᱟ ᱠᱚ? ᱛᱮᱞᱟ ᱠᱩᱲᱩᱠ ᱟᱨ ᱠᱷᱮᱨᱣᱟᱨᱤ ᱵᱷᱟᱥᱟ ᱨᱚᱨᱚᱲ ᱦᱚᱲ ᱠᱟᱱᱟ ᱠᱚ᱾ ᱨᱩᱯ ᱫᱚ ᱪᱮᱫ ᱠᱚ ᱢᱮᱛᱟᱜᱼᱟ? ᱛᱮᱞᱟ ᱯᱟᱹᱨᱥᱤ ᱜᱚᱲᱦᱚᱱ ᱨᱮ ᱟᱹᱭᱟᱹᱛ ᱨᱮ ᱢᱮᱱᱟᱜ ᱟᱹᱲᱟᱹ ᱠᱚ ᱥᱮ ᱫᱚᱲ ᱠᱚ ᱡᱚᱠᱷᱚᱱ ᱞᱟᱹᱠᱛᱤ ᱨᱮ ᱟᱹᱰᱤ ᱞᱮᱠᱟ ᱚᱫᱚᱞ ᱵᱚᱫᱚᱞ ᱛᱮ ᱡᱟᱦᱟᱸ ᱥᱟᱢᱟᱝ ᱥᱚᱫᱚᱨᱚᱜᱼᱟ, ᱚᱱᱟᱜᱮ ᱨᱩᱯ ᱠᱚ ᱢᱮᱛᱟᱜᱼᱟ᱾ ᱮᱱᱛᱮ ᱨᱩᱯ ᱠᱟᱛᱷᱟ ᱨᱮᱱᱟᱜ ᱢᱮᱱᱮᱫ ᱫᱚ ᱦᱩᱭᱩᱜ ᱠᱟᱱᱟ ᱨᱚᱱᱚᱲ ᱥᱮᱫ ᱛᱮ ᱟᱹᱲᱟᱹ ᱥᱮ ᱫᱚᱲ ᱨᱮᱱᱟᱜ ᱨᱩᱯ, ᱡᱮᱞᱮᱠᱟ ᱫᱤᱱ ᱠᱷᱚᱱ ᱫᱤᱱᱟᱹᱢ᱾ ᱱᱚᱰᱮ ᱫᱤᱱ ᱫᱚ ᱧᱩᱱᱩᱢ ᱠᱟᱱᱟ, ᱨᱩᱯ ᱵᱚᱫᱚᱞᱮᱱ ᱛᱮ ᱦᱩᱭᱮᱱᱟ ᱫᱤᱱᱟᱹᱢ, ᱮᱱᱛᱮ ᱜᱩᱱᱚᱱ᱾ ᱟᱹᱲᱟᱹ ᱨᱮ ᱛᱤᱱᱟᱹᱜ ᱞᱮᱠᱟᱱ ᱨᱩᱯ ᱛᱟᱦᱮᱱᱟ ᱟᱨ ᱪᱮᱫ ᱪᱮᱫ? ᱛᱮᱞᱟ ᱟᱹᱭᱟᱹᱛ ᱜᱚᱲᱦᱚᱱ ᱡᱚᱠᱷᱮᱡ ᱟᱹᱲᱟᱹ ᱠᱚᱨᱮ ᱢᱚᱬᱮ ᱞᱮᱠᱟᱱᱟᱜ ᱨᱩᱯ ᱛᱟᱦᱮᱱᱟ᱾ ᱚᱱᱟ ᱠᱚᱫᱚ ᱦᱩᱭᱩᱜ ᱠᱟᱱᱟ, ᱢᱤᱫ ᱫᱚ ᱧᱩᱛᱩᱢ ᱥᱮ ᱧᱩᱱᱩᱢ, ᱵᱟᱨ ᱫᱚ ᱩᱧᱩᱢ ᱥᱮ ᱩᱡᱤ, ᱯᱮ ᱫᱚ ᱜᱩᱱᱩᱱ, ᱯᱩᱱ ᱫᱚ ᱠᱟᱱᱣᱟ, ᱢᱚᱬᱮ ᱫᱚ ᱛᱚᱱᱚᱲ᱾ ᱢᱩᱪᱟᱹᱫ ᱠᱩᱠᱞᱤ, ᱯᱟᱹᱨᱥᱤ ᱨᱮᱱᱟᱜ ᱢᱩᱬᱩᱫ ᱛᱮᱛᱮᱫ ᱫᱚ ᱪᱮᱫ ᱠᱟᱱᱟ? ᱛᱮᱞᱟ, ᱯᱟᱹᱨᱥᱤ ᱨᱮᱱᱟᱜ ᱢᱩᱬᱩᱫ ᱛᱮᱛᱮᱫ ᱫᱚ ᱠᱟᱱᱟ ᱫᱷᱟᱹᱨᱛᱤ ᱨᱮ ᱢᱟᱹᱱᱢᱤ ᱠᱚᱴᱷᱮᱱ ᱪᱤᱠᱟᱹᱛᱮ ᱯᱟᱹᱨᱥᱤ ᱛᱮᱭᱟᱨ ᱮᱱᱟ ᱟᱨ ᱚᱱᱟ ᱯᱟᱹᱨᱥᱤ ᱵᱚᱫᱚᱞ ᱵᱚᱫᱚᱞ ᱛᱮ ᱪᱮᱫ ᱞᱮᱠᱟᱛᱮ ᱱᱟᱱᱟ ᱦᱩᱱᱟᱹᱨ ᱯᱟᱹᱨᱥᱤ ᱛᱮᱭᱟᱨ ᱮᱱᱟ, ᱱᱚᱣᱟ ᱠᱟᱛᱷᱟ ᱵᱟᱰᱟᱭ ᱜᱮ ᱯᱟᱹᱨᱥᱤ ᱛᱮᱛᱮᱫ ᱫᱚ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱡᱚᱦᱟᱨ᱾